ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱫᱚ ᱢᱤᱫ ᱢᱳᱴᱤᱵᱷᱮᱥᱚᱱᱟᱞ ᱵᱷᱤᱰᱤᱭᱳ ᱠᱟᱱᱟ᱾ ᱱᱚᱣᱟ ᱵᱷᱤᱰᱤᱭᱳ ᱧᱮᱞ ᱠᱟᱛᱮᱫ ᱟᱹᱰᱤᱜᱟᱱ ᱦᱚᱲ ᱠᱤᱪᱷᱩᱜᱟᱱ ᱢᱳᱴᱤᱵᱷᱮᱴ ᱫᱚᱠᱚ ᱧᱟᱢ ᱫᱟᱲᱮᱭᱟᱜᱼᱟ᱾ ᱢᱮᱱᱫᱚ ᱤᱧᱟᱹᱜ ᱯᱷᱟᱱᱰᱟ ᱱᱚᱣᱟ ᱵᱷᱤᱰᱤᱭᱳ ᱨᱮᱫᱚ ᱦᱟᱸᱜ ᱤᱧ ᱰᱤᱥᱠᱟᱥ ᱞᱟᱹᱜᱤᱫᱼᱟ, ᱤᱧ ᱚᱠᱟ ᱥᱮᱱ ᱛᱤᱧ ᱦᱮᱡ ᱟᱠᱟᱱ ᱛᱮ ᱤᱧ ᱚᱠᱟ ᱞᱮᱵᱮᱞ ᱨᱤᱧ ᱥᱮᱴᱮᱨ ᱟᱠᱟᱱᱟ, ᱱᱤᱛᱚᱜ ᱚᱠᱟ ᱡᱟᱭᱜᱟ ᱨᱮ ᱦᱤᱱᱟᱹᱧᱟ, ᱚᱱᱮ ᱚᱱᱟ ᱡᱤᱱᱤᱥ ᱠᱤᱪᱷᱩ ᱜᱟᱱᱤᱧ ᱰᱤᱥᱠᱟᱥᱟ᱾ ᱚᱱᱟ ᱥᱟᱞᱟᱜ ᱛᱮ ᱠᱤᱥᱟᱹᱬ ᱦᱚᱲᱟᱜ ᱯᱷᱟᱱᱰᱟ ᱠᱤᱪᱷᱩ ᱜᱟᱱᱤᱧ ᱞᱟᱹᱭ ᱟᱯᱮ ᱛᱟᱵᱚᱱᱟ᱾ ᱛᱚ ᱤᱧ ᱡᱟᱦᱟᱸ ᱨᱤᱧ ᱛᱟᱦᱮᱸ ᱠᱟᱱᱟ, ᱢᱮᱱᱫᱚ ᱤᱧ ᱫᱚ ᱯᱩᱨᱟᱹ ᱡᱤᱨᱳ ᱨᱤᱧ ᱛᱟᱦᱮᱸ ᱠᱟᱱᱟ᱾ ᱡᱤᱨᱳ ᱠᱷᱚᱱ ᱱᱟᱥᱮᱱᱟᱜ ᱪᱮᱛᱟᱱᱤᱧ ᱨᱟᱠᱟᱵ ᱟᱠᱟᱱᱟ, ᱯᱩᱨᱟᱹ ᱪᱮᱛᱟᱱ ᱫᱚ ᱵᱟᱝ ᱨᱮᱦᱚᱸ ᱱᱟᱥᱮᱱᱟᱜ ᱪᱮᱛᱟᱱᱤᱧ ᱨᱟᱠᱟᱵ ᱟᱠᱟᱱᱟ᱾ ᱚᱱᱮ ᱚᱱᱟ ᱱᱟᱥᱮᱱᱟᱜ ᱪᱮᱛᱟᱱ ᱦᱚᱸ ᱪᱤᱠᱟᱹᱛᱤᱧ ᱨᱟᱠᱟᱵ ᱮᱱᱟ, ᱚᱱᱟ ᱠᱟᱛᱷᱟ ᱱᱟᱥᱮᱱᱟᱜ ᱤᱧ ᱟᱸᱡᱚᱢ ᱟᱯᱮ ᱛᱟᱵᱚᱱᱟ᱾ ᱟᱨ ᱡᱟᱦᱟᱸᱭ ᱠᱚ ᱱᱤᱛᱚᱜ ᱢᱟᱱᱮ ᱡᱤᱨᱳ ᱞᱮᱵᱮᱞ ᱨᱮ ᱢᱮᱱᱟᱜ ᱯᱮᱭᱟ, ᱟᱹᱣᱨᱤ ᱯᱮ ᱨᱟᱠᱟᱵᱼᱟ, ᱩᱱᱠᱩ ᱱᱚᱣᱟ ᱵᱷᱤᱰᱤᱭᱳ ᱧᱮᱞ ᱠᱟᱛᱮ ᱠᱤᱪᱷᱩ ᱜᱟᱱ ᱢᱳᱴᱤᱵᱷᱮᱴ ᱠᱚ ᱧᱟᱢ ᱫᱟᱲᱮᱭᱟᱜᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱵᱷᱟᱹᱜᱤ ᱧᱚᱜ ᱵᱚᱱ ᱟᱸᱡᱚᱢᱟ᱾ ᱛᱚ ᱤᱧᱟᱹᱜ ᱯᱷᱟᱱᱰᱟ ᱯᱩᱭᱞᱩ ᱠᱷᱚᱱᱤᱧ ᱞᱟᱹᱭᱟ᱾ ᱤᱧ ᱡᱚᱠᱷᱚᱱ ᱯᱩᱨᱟᱹ ᱡᱤᱨᱳ ᱞᱮᱵᱮᱞ ᱨᱤᱧ ᱛᱟᱦᱮᱸ ᱠᱟᱱᱟ, ᱯᱩᱨᱟᱹ ᱡᱤᱨᱳ, ᱛᱚ ᱪᱤᱠᱟᱹᱛᱮ ᱠᱟᱹᱴᱤᱡ ᱛᱟᱞᱟᱝ ᱤᱧ ᱪᱮᱛᱟᱱ ᱮᱱᱟ? ᱢᱮᱱᱫᱚ ᱤᱧ ᱴᱷᱮᱡ ᱢᱟᱲᱟᱝ ᱫᱚ ᱥᱟᱭᱠᱮᱞ ᱦᱚᱸ ᱵᱟᱝ ᱛᱟᱦᱮᱸ ᱠᱟᱱᱟ, ᱚᱱᱠᱟᱱ ᱯᱚᱡᱤᱥᱚᱱ ᱨᱤᱧ ᱛᱟᱦᱮᱸ ᱠᱟᱱᱟ᱾ ᱤᱱᱟᱹ ᱛᱟᱭᱚᱢ ᱵᱟᱭᱤᱠ ᱤᱧ ᱟᱹᱜᱩ ᱠᱮᱜᱼᱟ, ᱤᱱᱟᱹ ᱛᱟᱭᱚᱢ ᱜᱟᱹᱰᱤ ᱦᱚᱸ ᱢᱤᱫᱴᱟᱝ ᱟᱹᱜᱩ ᱟᱠᱟᱱᱟ, ᱯᱷᱳᱨ ᱦᱩᱭᱞᱟᱨ ᱢᱮᱱᱫᱚ ᱠᱟᱨ, ᱚᱱᱟ ᱦᱚᱸᱯᱮ ᱧᱮᱞ ᱠᱟᱜ ᱛᱟᱵᱚᱱᱟ᱾ ᱛᱚ ᱤᱧᱟᱹᱜ ᱯᱨᱚᱥᱮᱥ, ᱢᱟᱱᱮ ᱤᱧᱟᱹᱜ ᱯᱨᱚᱥᱮᱥ ᱥᱤᱥᱴᱮᱢ ᱠᱟᱹᱴᱤᱡ ᱤᱧ ᱞᱟᱹᱭ ᱟᱯᱮ ᱛᱟᱵᱚᱱᱟ᱾ ᱤᱧᱟᱹᱜ ᱥᱤᱥᱴᱮᱢ ᱫᱚ ᱦᱩᱭᱩᱜ ᱠᱟᱱᱟ, ᱥᱟᱨᱟ ᱜᱷᱟᱹᱲᱤᱡ ᱤᱧ ᱫᱚ ᱵᱤᱡᱤ ᱨᱮ ᱛᱟᱦᱮᱸ ᱥᱟᱱᱟᱧᱟ᱾ ᱴᱚᱯᱤᱠ ᱫᱚ ᱦᱩᱭᱩᱜ ᱠᱟᱱᱟ ᱵᱤᱡᱤ, ᱵᱤᱡᱤ ᱪᱮᱛᱟᱱ ᱨᱮᱜᱮ ᱦᱟᱸᱜ ᱢᱮᱠᱥᱤᱢᱟᱢ ᱰᱤᱥᱠᱟᱥᱚᱱ ᱫᱚ ᱛᱮᱦᱮᱧᱟᱜ ᱫᱚ᱾ ᱛᱚ ᱵᱤᱡᱤ ᱡᱟᱦᱟᱸ ᱞᱮᱠᱟᱧ ᱴᱟᱭᱴᱮᱞ ᱠᱟᱣᱟ, ᱥᱟᱨᱟ ᱜᱷᱟᱹᱲᱤᱡ ᱤᱧ ᱫᱚ ᱵᱤᱡᱤ ᱛᱟᱦᱮᱸ ᱥᱟᱱᱟᱧᱟ᱾ ᱚᱠᱟ ᱞᱮᱠᱟ ᱵᱤᱡᱤ ᱛᱟᱦᱮᱸ ᱥᱟᱱᱟᱧᱟ? ᱡᱩᱫᱤ ᱵᱚᱱ ᱧᱮᱞᱟ ᱤᱧᱟᱹᱜ ᱢᱟᱲᱟᱝ ᱥᱮᱫᱟᱜ ᱵᱷᱤᱰᱤᱭᱳ, ᱟᱵᱚ ᱤᱭᱩᱴᱩᱵᱽ ᱨᱮ ᱢᱟᱲᱟᱝ ᱥᱮᱫ ᱤᱧ ᱚᱠᱟ ᱞᱮᱠᱟᱱ ᱵᱷᱤᱰᱤᱭᱳᱧ ᱟᱯᱞᱳᱰ ᱛᱟᱦᱮᱸᱜᱼᱟ, ᱢᱮᱱᱫᱚ ᱢᱤᱫ ᱫᱤᱱ ᱨᱮ ᱢᱤᱫᱴᱟᱝ ᱦᱚᱸ ᱵᱟᱝ ᱦᱤᱡᱩᱜ ᱛᱟᱦᱮᱸᱜᱼᱟ᱾ ᱵᱟᱨᱥᱤᱧ ᱯᱮ ᱢᱟᱦᱟ 5 ᱫᱤᱱ ᱨᱮ ᱢᱤᱫᱴᱟᱝ ᱜᱟᱱ ᱦᱤᱡᱩᱜ ᱛᱟᱦᱮᱸᱜᱼᱟ, ᱟᱨ ᱵᱟᱝ 7 ᱫᱤᱱ ᱨᱮ ᱢᱤᱫᱴᱟᱝ ᱜᱟᱱ ᱦᱤᱡᱩᱜ ᱛᱟᱦᱮᱸᱜᱼᱟ᱾ ᱢᱮᱱᱠᱷᱟᱱ ᱵᱟᱹᱭ ᱵᱟᱹᱭ ᱛᱮ ᱯᱷᱟᱱᱰᱟ ᱠᱤᱪᱷᱤᱧ ᱵᱟᱲᱟᱭ ᱤᱫᱤ ᱠᱮᱫ ᱛᱟᱭᱚᱢ, ᱪᱮᱫ ᱤᱧ ᱪᱤᱠᱟᱹ ᱠᱮᱜᱼᱟ? ᱚᱱᱟ 5 ᱫᱤᱱ ᱟᱨ ᱵᱟᱝ 10 ᱫᱤᱱᱟᱜ ᱫᱚ ᱵᱟᱨᱥᱤᱧ ᱠᱮᱜᱼᱟᱹᱧ, ᱵᱟᱨᱥᱤᱧ ᱠᱷᱚᱱᱤᱧ ᱢᱤᱫ ᱫᱤᱱ ᱠᱮᱜᱼᱟ᱾ ᱢᱤᱫ ᱫᱤᱱ ᱯᱚᱨᱮ ᱱᱤᱛᱚᱜ ᱚᱠᱛᱚ ᱥᱮᱴᱮᱨ ᱟᱠᱟᱱᱟ, ᱤᱧ ᱫᱚ ᱯᱟᱨ ᱰᱮ ᱵᱟᱨᱭᱟ ᱵᱷᱤᱰᱤᱭᱳᱧ ᱟᱯᱞᱳᱰᱮᱜᱼᱟ᱾ ᱢᱮᱱᱫᱚ ᱤᱧ ᱱᱩᱱᱟᱹᱜ ᱵᱤᱡᱤ ᱥᱟᱱᱟ ᱠᱤᱫᱤᱧᱟ, ᱤᱧ ᱱᱩᱱᱟᱹᱜ ᱤᱧ ᱵᱤᱡᱤᱜ ᱢᱟ, ᱡᱮᱢᱚᱱ ᱚᱠᱛᱚ ᱵᱟᱹᱧ ᱧᱟᱢ ᱢᱟ ᱮᱴᱟᱜ ᱠᱟᱹᱢᱤ ᱵᱟᱠᱷᱨᱟ, ᱤᱭᱩᱴᱩᱵᱽ ᱨᱮᱜᱮ ᱤᱧ ᱯᱩᱨᱟᱹᱧ ᱵᱤᱡᱤ ᱩᱛᱟᱹᱨᱚᱜ ᱢᱟ᱾ ᱚᱱᱟ ᱠᱷᱟᱹᱛᱤᱨ ᱤᱧ ᱪᱮᱫ ᱤᱧ ᱪᱤᱠᱟᱹ ᱠᱮᱜᱼᱟ? ᱯᱟᱨ ᱰᱮ ᱵᱟᱵᱟᱨᱭᱟ ᱵᱷᱤᱰᱤᱭᱳᱧ ᱟᱯᱞᱳᱰ ᱠᱮᱜᱼᱟ᱾ ᱵᱟᱵᱟᱨᱭᱟ ᱵᱷᱤᱰᱤᱭᱳ ᱟᱯᱞᱳᱰ ᱠᱟᱛᱮ ᱱᱟᱥᱮᱱᱟᱜ ᱤᱱᱠᱟᱢ ᱜᱨᱳᱛᱷ ᱮᱱᱟ᱾ ᱛᱚ ᱱᱚᱣᱟ ᱦᱩᱭᱩᱜ ᱠᱟᱱᱟ ᱤᱧᱟᱹᱜ ᱤᱭᱩᱴᱩᱵᱽ ᱨᱮᱱᱟᱜ ᱯᱷᱟᱱᱰᱟ᱾ ᱟᱪᱪᱷᱟ, ᱤᱱᱟᱹ ᱵᱟᱫᱮ ᱡᱚᱠᱷᱚᱱ ᱤᱧ ᱚᱠᱛᱚ ᱠᱚᱧ ᱧᱟᱢᱮᱜᱼᱟ, ᱩᱱ ᱡᱚᱠᱷᱚᱱ ᱦᱚᱸ ᱮᱴᱟᱜᱟᱜ ᱠᱟᱹᱢᱤ ᱨᱮ ᱵᱤᱡᱤᱧ ᱛᱟᱦᱮᱸ ᱠᱟᱱᱟ᱾ ᱚᱠᱟ ᱞᱮᱠᱟ? ᱢᱮᱱᱫᱚ ᱱᱟᱭᱤᱴ ᱯᱨᱳᱜᱨᱟᱢ ᱦᱚᱸ ᱠᱤᱪᱷᱩ ᱜᱟᱱᱤᱧ ᱥᱮᱱᱚᱜ ᱠᱟᱱᱟ, ᱵᱷᱤᱰᱤᱭᱳ ᱠᱚᱯᱮ ᱧᱮᱞ ᱵᱟᱲᱟᱭᱮᱫ ᱜᱮᱭᱟ᱾ ᱦᱟᱱᱤᱧ ᱥᱮᱱᱚᱜ ᱠᱟᱱᱟ, ᱱᱟᱹᱱᱤᱧ ᱥᱮᱱᱚᱜ ᱠᱟᱱᱟ᱾ ᱱᱚᱜᱼᱚᱭ ᱨᱤᱥᱮᱱᱴᱞᱤ ᱥᱤᱝᱜᱩ ᱢᱟᱨᱰᱤ ᱴᱷᱮᱱᱤᱧ ᱥᱮᱱ ᱞᱮᱱᱟ, ᱤᱱᱟᱹ ᱛᱟᱭᱚᱢ ᱢᱚᱱᱳᱡᱽ ᱫᱮ ᱴᱷᱮᱱᱤᱧ ᱥᱮᱱ ᱞᱮᱱᱟ᱾ ᱛᱚ ᱤᱱᱟᱹ ᱛᱟᱭᱚᱢ ᱟᱨᱦᱚᱸ ᱦᱤᱡᱩᱜ ᱠᱟᱱ, ᱚᱱᱟ ᱠᱚ ᱦᱟᱸᱜ ᱯᱮ ᱧᱟᱢ ᱫᱟᱲᱮᱭᱟᱜᱼᱟ, ᱵᱷᱤᱰᱤᱭᱳ ᱨᱤᱧ ᱞᱟᱹᱭᱟ ᱦᱟᱸᱜ ᱚᱠᱟ ᱠᱚᱨᱮ ᱯᱨᱳᱜᱨᱟᱢ ᱤᱧ ᱥᱮᱱᱚᱜ ᱠᱟᱱᱟ, ᱚᱨᱠᱮᱥᱴᱨᱟ ᱯᱨᱳᱜᱨᱟᱢ ᱠᱚ ᱟᱨ ᱵᱟᱝ ᱡᱟᱛᱨᱟ ᱯᱨᱳᱜᱨᱟᱢ ᱠᱚ ᱡᱟᱦᱟᱸ ᱠᱚᱨᱮ ᱠᱚ ᱦᱚᱦᱚᱣᱟᱹᱧ ᱠᱟᱱᱟ, ᱚᱱᱟ ᱠᱚᱦᱚᱸᱧ ᱮᱴᱮᱱᱰᱮᱜᱼᱟ᱾ ᱢᱮᱱᱫᱚ ᱤᱧ ᱫᱚ ᱵᱤᱡᱤ ᱛᱟᱦᱮᱸ ᱥᱟᱱᱟᱧ ᱠᱟᱱᱟ, ᱱᱟᱭᱤᱴ ᱨᱮᱦᱚᱸ ᱯᱷᱟᱸᱠᱟ ᱟᱞᱚᱧ ᱛᱟᱦᱮᱱ ᱢᱟ᱾ ᱤᱧ ᱡᱟᱹᱯᱤᱫ ᱵᱟᱫ ᱠᱟᱛᱮ ᱟᱨ ᱵᱟᱫ ᱵᱟᱹᱠᱤ ᱡᱟᱦᱟᱸ ᱛᱤᱱᱟᱹᱜ ᱚᱠᱛᱚ ᱤᱧᱤᱧ ᱠᱟᱹᱢᱤ ᱫᱟᱲᱮᱭᱟᱜᱼᱟ, ᱤᱱᱟᱹᱜ ᱴᱟᱭᱤᱢ ᱫᱚ ᱤᱧ ᱫᱚ ᱵᱤᱡᱤ ᱛᱟᱦᱮᱸ ᱥᱟᱱᱟᱧ ᱠᱟᱱᱟ᱾ ᱵᱤᱡᱤ ᱛᱟᱦᱮᱸ ᱞᱮᱠᱷᱟᱱ ᱪᱤᱠᱟᱹᱜᱼᱟ? ᱢᱤᱫ ᱯᱩᱭᱥᱟᱹ ᱵᱟᱨ ᱯᱩᱭᱥᱟᱹ ᱡᱟᱦᱟᱸ ᱛᱤᱱᱟᱹᱜ ᱜᱮ ᱦᱤᱡᱩᱜ ᱨᱮᱦᱚᱸ, ᱚᱱᱟ ᱫᱚ ᱟᱯᱱᱟᱨᱟᱜ ᱠᱟᱹᱢᱤ ᱨᱮᱜᱮ ᱞᱟᱜᱟᱜᱼᱟ᱾ ᱛᱚ ᱡᱩᱫᱤ ᱵᱤᱡᱤ ᱵᱟᱹᱧ ᱛᱟᱦᱮᱱᱟ, ᱡᱟᱹᱯᱤᱫ ᱛᱤᱧ ᱠᱚᱴᱟᱣ ᱜᱚᱫ ᱠᱟᱜᱼᱟ, ᱛᱚᱵᱮ ᱫᱚ ᱯᱩᱭᱥᱟᱹ ᱜᱮ ᱵᱟᱝ ᱦᱤᱡᱩᱜᱼᱟ ᱟᱨ ᱤᱧ ᱫᱚ ᱡᱟᱦᱟᱸ ᱞᱮᱠᱟ ᱢᱤᱱᱟᱹᱧᱟ ᱤᱱᱠᱟᱹ ᱜᱤᱧ ᱛᱟᱦᱮᱱᱟ, ᱪᱮᱛᱟᱱ ᱥᱮᱱ ᱫᱚ ᱵᱟᱹᱧ ᱨᱟᱠᱟᱵᱟ᱾ ᱛᱚ ᱠᱟᱛᱷᱟ ᱫᱚ ᱦᱩᱭᱩᱜ ᱠᱟᱱᱟ ᱵᱤᱡᱤ ᱨᱮᱱᱟᱜ᱾ ᱚᱱᱟᱛᱮ ᱡᱟᱦᱟᱸᱭ ᱠᱚ ᱡᱩᱫᱤ ᱡᱟᱦᱟᱸ ᱯᱷᱤᱞᱰ ᱨᱮᱜᱮ ᱟᱯᱮ ᱱᱚᱨᱢᱟᱞ ᱦᱮᱱᱟᱜ ᱯᱮᱭᱟ, ᱛᱚ ᱱᱟᱥᱮᱱᱟᱜ ᱵᱤᱡᱤᱜ ᱛᱟᱵᱚᱱ ᱯᱮ, ᱵᱟᱹᱲᱛᱤ ᱵᱟᱝ ᱨᱮᱦᱚᱸ ᱡᱟᱦᱟᱸ ᱛᱤᱱᱟᱹᱜ ᱯᱮ ᱫᱟᱲᱮᱭᱟᱜᱼᱟ ᱵᱤᱡᱤᱜ ᱛᱟᱵᱚᱱ ᱯᱮ, ᱱᱤᱦᱟᱹᱛᱤ ᱟᱯᱮᱭᱟᱜ ᱤᱱᱠᱚᱢ ᱜᱨᱳᱛᱷᱚᱜᱼᱟ᱾ ᱢᱮᱱᱫᱚ ᱢᱤᱫᱴᱮᱱ ᱮᱠᱡᱟᱢᱯᱚᱞ ᱞᱮᱠᱟᱛᱮ ᱟᱯᱮᱧ ᱞᱟᱹᱭ ᱟᱯᱮ ᱛᱟᱵᱚᱱᱟ, ᱢᱤᱫᱴᱮᱱ ᱯᱟᱱ ᱫᱚᱠᱟᱱ ᱠᱷᱚᱱᱤᱧ ᱮᱛᱚᱦᱚᱵᱟ᱾ ᱢᱤᱫ ᱦᱚᱲ ᱡᱩᱫᱤ ᱯᱟᱱ ᱫᱚᱠᱟᱱᱮ ᱠᱷᱩᱞᱟᱹᱣ ᱠᱟᱜᱼᱟᱭ, ᱩᱱᱤ ᱫᱤᱱᱴᱟ ᱨᱮ 4 ᱜᱷᱚᱱᱴᱟᱭ ᱠᱷᱩᱞᱟᱹᱣᱮᱫᱼᱟᱭ, 4 ᱜᱷᱚᱱᱴᱟᱭ ᱠᱷᱩᱞᱟᱹᱣᱮᱫᱼᱟᱭ ᱟᱨ ᱟᱡᱟᱜ ᱤᱱᱠᱚᱢ ᱦᱤᱡᱩᱜ ᱠᱟᱱᱟ 500 ᱴᱟᱠᱟ᱾ ᱡᱩᱫᱤ 4 ᱜᱷᱚᱱᱴᱟ ᱠᱷᱩᱞᱟᱹᱣ ᱛᱮ 500 ᱴᱟᱠᱟᱭ ᱦᱤᱡᱩᱜ ᱠᱟᱱᱟ, ᱩᱱᱤ ᱪᱮᱥᱴᱟᱭ ᱢᱟᱭ 4 ᱜᱷᱚᱱᱴᱟ ᱡᱟᱭᱜᱟ ᱨᱮ 8 ᱜᱷᱚᱱᱴᱟᱭ ᱠᱷᱩᱞᱟᱹᱣ ᱢᱟ᱾ ᱡᱩᱫᱤ 8 ᱜᱷᱚᱱᱴᱟᱭ ᱠᱷᱩᱞᱟᱹᱭᱟᱭ, ᱧᱮᱞ ᱢᱟᱭ ᱤᱱᱠᱚᱢ 500 ᱡᱟᱭᱜᱟ ᱨᱮ 600 ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱱᱤᱦᱟᱹᱛᱤ ᱦᱩᱭᱩᱜᱼᱟ, ᱤᱧᱟᱹᱜ ᱵᱤᱥᱣᱟᱥ ᱢᱮᱱᱟᱜᱼᱟ, ᱱᱤᱦᱟᱹᱛᱤ ᱦᱩᱭᱩᱜᱼᱟ᱾ ᱡᱩᱫᱤ ᱴᱟᱭᱤᱢ ᱵᱟᱹᱲᱛᱤᱜᱼᱟ, ᱢᱮᱱᱫᱚ 4 ᱜᱷᱚᱱᱴᱟᱭ ᱠᱷᱩᱞᱟᱹᱣᱮᱫ ᱛᱟᱦᱮᱸᱜ ᱟᱭ, 500 ᱧᱟᱢᱮᱫ ᱛᱟᱦᱮᱸᱜ, 8 ᱜᱷᱚᱱᱴᱟᱭ ᱠᱷᱩᱞᱟᱹᱣ ᱢᱟᱭ, ᱫᱚᱨᱠᱟᱨ ᱯᱟᱲᱟᱜᱼᱟ 24 ᱜᱷᱚᱱᱴᱟᱭ ᱠᱷᱩᱞᱟᱹᱣ ᱢᱟᱭ᱾ ᱡᱟᱹᱯᱤᱫ ᱴᱟᱭᱤᱢ ᱵᱟᱫ ᱠᱟᱛᱮ 18 ᱜᱷᱚᱱᱴᱟ ᱜᱟᱱ ᱠᱷᱩᱞᱟᱹᱣ ᱜᱟᱱᱚᱜ ᱜᱮᱭᱟ᱾ ᱪᱮᱫᱟᱜ ᱥᱮ ᱟᱯᱱᱟᱨᱟᱜ ᱠᱟᱹᱢᱤ ᱫᱚ ᱯᱟᱱ ᱫᱚᱠᱟᱱ ᱜᱮ᱾ ᱯᱟᱱ ᱫᱚᱠᱟᱱ ᱤᱫᱤ ᱠᱟᱛᱮ ᱢᱤᱫ ᱦᱚᱲᱮ ᱵᱤᱡᱽᱱᱮᱥ ᱮ, ᱢᱟᱱᱮ ᱯᱟᱱ ᱫᱚᱠᱟᱱ ᱜᱮ ᱠᱷᱩᱞᱟᱹᱣ ᱢᱮ᱾ ᱯᱟᱱ ᱫᱚᱠᱟᱱ ᱠᱷᱩᱞᱟᱹᱣ ᱠᱟᱛᱮ ᱦᱚᱸ ᱟᱹᱰᱤ ᱜᱟᱱ ᱦᱚᱲ ᱟᱹᱰᱤ ᱜᱟᱱ ᱠᱚ ᱤᱱᱠᱚᱢ ᱠᱟᱜᱼᱟ᱾ ᱪᱤᱠᱟᱹ ᱠᱟᱜᱼᱟ ᱠᱚ ᱩᱱᱠᱩ? ᱚᱱᱮ ᱚᱱᱠᱟ 24 ᱜᱷᱚᱱᱴᱟ ᱠᱚ ᱠᱷᱩᱞᱟᱹᱭᱟ, ᱡᱟᱦᱟᱸ ᱛᱤᱱᱟᱹᱜ ᱜᱮ ᱤᱱᱠᱚᱢᱚᱜᱼᱟ, ᱤᱱᱟᱹ ᱛᱟᱭᱚᱢ ᱟᱨᱦᱚᱸ ᱵᱨᱟᱧᱪ ᱠᱚ ᱠᱷᱩᱞᱟᱹᱣ ᱠᱟᱜᱼᱟ᱾ ᱢᱮᱱᱫᱚ ᱢᱤᱫᱴᱟᱝ ᱯᱟᱱ ᱫᱚᱠᱟᱱᱮ ᱠᱷᱩᱞᱟᱹᱣ ᱞᱮᱜᱼᱟ, ᱟᱨ ᱢᱤᱫᱴᱟᱝ ᱯᱟᱱ ᱫᱚᱠᱟᱱᱮ ᱠᱷᱩᱞᱟᱹᱣ ᱠᱮᱜᱼᱟ, ᱢᱤᱫᱴᱟᱝ ᱫᱚᱭ ᱜᱚᱫᱟᱢ ᱠᱮᱜᱼᱟᱭ, ᱟᱨ ᱢᱤᱫᱴᱟᱝ ᱫᱚᱭ ᱱᱚᱝᱠᱟ ᱱᱚᱨᱢᱟᱞ ᱫᱚᱠᱟᱱᱮ ᱠᱷᱩᱞᱟᱹᱣ ᱠᱮᱜᱼᱟᱭ᱾ ᱛᱚ ᱢᱤᱫᱴᱟᱝ ᱫᱚᱠᱟᱱ ᱨᱮᱫᱚ ᱟᱡ ᱫᱟᱫᱟᱭ ᱫᱩᱲᱩᱵ ᱠᱮᱫᱮᱭᱟ ᱠᱤᱝᱵᱟ ᱟᱡ ᱵᱟᱹᱦᱩᱭ ᱫᱩᱲᱩᱵ ᱠᱮᱫᱮᱭᱟ, ᱟᱨ ᱢᱤᱫᱴᱟᱝ ᱫᱚᱠᱟᱱ ᱨᱮᱫᱚ ᱟᱡ ᱮ ᱛᱟᱦᱮᱱᱟᱭ᱾ ᱱᱚᱜᱼᱚ ᱱᱚᱝᱠᱟ ᱵᱨᱟᱧᱪ ᱮ ᱠᱷᱩᱞᱟᱹᱣ ᱠᱮᱜᱼᱟ᱾ ᱢᱮᱱᱫᱚ ᱟᱵᱚ ᱫᱚ ᱵᱟᱹᱦᱩ ᱠᱚᱫᱚ ᱢᱮᱠᱥᱤᱢᱟᱢ ᱵᱟᱵᱚᱱ ᱫᱩᱲᱩᱵ ᱠᱚᱜᱼᱟ ᱫᱚᱠᱟᱱ ᱠᱚᱨᱮ ᱫᱚ, ᱠᱤᱱᱛᱩ ᱱᱩᱠᱩ ᱡᱮ ᱪᱷᱟᱹᱛᱤᱠ ᱠᱚᱫᱚ ᱫᱚᱠᱟᱱ ᱠᱚᱨᱮ ᱠᱚ ᱫᱩᱲᱩᱵ ᱠᱚᱣᱟ, ᱚᱱᱟ ᱠᱷᱟᱹᱛᱤᱨ ᱩᱱᱠᱩᱣᱟᱜ ᱤᱱᱠᱚᱢ ᱫᱚ ᱜᱨᱳᱛᱷᱚᱜ ᱠᱟᱱᱟ᱾ ᱟᱵᱚ ᱫᱚ ᱚᱱᱟ ᱠᱚᱫᱚ ᱠᱟᱹᱴᱤᱡ ᱵᱚᱱ ᱞᱟᱡᱟᱣ ᱧᱚᱜᱚᱜᱼᱟ, ᱚᱱᱟ ᱠᱷᱟᱹᱛᱤᱨ ᱟᱵᱚᱣᱟᱜ ᱤᱱᱠᱚᱢ ᱫᱚ ᱞᱤᱢᱤᱴ ᱨᱮ ᱛᱟᱦᱮᱱ ᱠᱟᱱᱟ, ᱵᱟᱝ ᱵᱟᱹᱲᱛᱤᱜ ᱠᱟᱱᱟ᱾ ᱛᱚ ᱱᱚᱜᱼᱚᱭ ᱱᱚᱝᱠᱟ ᱠᱟᱛᱷᱟ, ᱟᱵᱚ ᱡᱩᱫᱤ ᱴᱟᱭᱤᱢ ᱠᱷᱩᱞᱟᱹ ᱴᱟᱭᱤᱢ, ᱫᱚᱠᱟᱱ ᱠᱷᱩᱞᱟᱹ ᱴᱟᱭᱤᱢ ᱵᱚᱱ ᱵᱟᱹᱲᱛᱤᱭᱟ, ᱛᱚᱵᱮ ᱫᱚ ᱱᱤᱦᱟᱹᱛᱤ ᱚᱱᱟ ᱨᱮᱱᱟᱜ ᱤᱱᱠᱚᱢ ᱫᱚ ᱜᱨᱳᱛᱷᱚᱜᱼᱟ᱾ ᱤᱭᱩᱴᱩᱵᱽ ᱨᱮ ᱡᱟᱦᱟᱸ ᱞᱮᱠᱟᱧ ᱞᱟᱹᱭ ᱠᱮᱜᱼᱟ, ᱟᱵᱚ ᱡᱩᱫᱤ ᱢᱤᱫᱴᱟᱝ ᱵᱷᱤᱰᱤᱭᱳ ᱢᱤᱫ ᱪᱟᱸᱫᱳ ᱨᱮᱵᱚᱱ ᱟᱲᱟᱜᱮᱜᱼᱟ, ᱟᱵᱚ ᱵᱚᱱ ᱪᱮᱥᱴᱟᱭᱟ 15 ᱫᱤᱱ ᱨᱮᱵᱚᱱ ᱟᱲᱟᱜ ᱢᱟ᱾ ᱟᱨ ᱡᱩᱫᱤ ᱚᱠᱚᱭ 15 ᱫᱤᱱ ᱨᱮ ᱟᱲᱟᱜᱮᱜᱼᱟᱭ, ᱩᱱᱤ ᱪᱮᱥᱴᱟᱭᱟᱭ 7 ᱫᱤᱱ ᱨᱮ ᱟᱲᱟᱜ᱾ 7 ᱫᱤᱱ ᱨᱮ ᱚᱠᱚᱭ ᱟᱲᱟᱜᱮᱜᱼᱟᱭ, ᱩᱱᱤ ᱪᱮᱥᱴᱟᱭ ᱢᱟᱭ 1 ᱫᱤᱱ ᱨᱮ ᱟᱲᱟᱜ ᱢᱤᱫᱴᱟᱝ᱾ ᱛᱚ ᱚᱱᱮ ᱚᱱᱠᱟ ᱠᱟᱛᱷᱟ᱾ ᱡᱩᱫᱤ ᱟᱵᱚ ᱴᱟᱭᱤᱢ, ᱢᱟᱱᱮ ᱟᱵᱚ ᱞᱤᱢᱤᱴ ᱴᱟᱭᱤᱢ ᱵᱷᱤᱛᱤᱨ ᱨᱮ ᱡᱩᱫᱤ ᱢᱮᱠᱥᱤᱢᱟᱢ ᱡᱤᱱᱤᱥ ᱵᱚᱱ ᱯᱨᱚᱵᱷᱟᱭᱤᱰ ᱠᱮᱜᱼᱟ, ᱛᱚᱵᱮ ᱟᱵᱚᱣᱟᱜ ᱤᱱᱠᱚᱢ ᱱᱤᱦᱟᱹᱛᱤ ᱜᱨᱳᱛᱷᱚᱜᱼᱟ᱾ ᱱᱚᱣᱟ ᱦᱩᱭᱩᱜ ᱠᱟᱱᱟ ᱤᱧᱟᱹᱜ ᱯᱷᱟᱱᱰᱟ, ᱤᱧ ᱡᱟᱦᱟᱸ ᱤᱧᱤᱧ ᱨᱤᱥᱟᱨᱪ ᱠᱟᱛᱮᱧ ᱵᱟᱲᱟᱭ ᱠᱟᱜᱼᱟ ᱡᱮ ᱟᱵᱚ ᱡᱩᱫᱤ ᱵᱷᱤᱰᱤᱭᱳ ᱠᱟᱹᱴᱤᱡ, ᱡᱟᱦᱟᱸ ᱛᱤᱱᱟᱹᱜ ᱵᱚᱱ ᱟᱲᱟᱜᱮᱜᱼᱟ, ᱚᱱᱟ ᱠᱷᱚᱱ ᱵᱟᱹᱲᱛᱤ ᱟᱲᱟᱜ ᱵᱟᱠᱷᱨᱟ ᱵᱚᱱ ᱪᱮᱥᱴᱟᱭᱟ, ᱛᱚᱵᱮ ᱫᱚ ᱜᱨᱳᱛᱷᱚᱜᱼᱟ᱾ ᱢᱟᱨᱟᱝ ᱢᱟᱨᱟᱝ ᱤᱭᱩᱴᱩᱵᱟᱨ ᱧᱮᱞ ᱠᱚ ᱛᱟᱵᱚᱱ ᱯᱮ, ᱩᱱᱠᱩ ᱤᱭᱩᱴᱩᱵᱽ ᱨᱮ ᱯᱟᱨ ᱰᱮ ᱢᱤᱢᱤᱫᱴᱟᱝ ᱵᱷᱤᱰᱤᱭᱳ, ᱟᱨ ᱵᱟᱠᱷᱟᱱ ᱫᱚ ᱜᱷᱚᱱᱴᱟ ᱯᱨᱚᱛᱤ ᱢᱤᱢᱤᱫᱴᱟᱝ ᱵᱷᱤᱰᱤᱭᱳ᱾ ᱱᱩᱠᱩ ᱟᱵᱚ ᱴᱮᱠᱱᱤᱠᱟᱞ ᱜᱩᱨᱩᱡᱤ ᱠᱚ ᱧᱮᱞ ᱯᱮ, ᱩᱱᱠᱩ ᱫᱚ ᱜᱷᱚᱱᱴᱟ ᱯᱨᱚᱛᱤ ᱢᱤᱢᱤᱫᱴᱟᱝ ᱵᱷᱤᱰᱤᱭᱳ, 1 ᱜᱷᱚᱱᱴᱟ 2 ᱜᱷᱚᱱᱴᱟ ᱨᱮ ᱢᱤᱢᱤᱫᱴᱟᱝ ᱵᱷᱤᱰᱤᱭᱳ᱾ ᱱᱤᱭᱩᱡᱽ ᱪᱮᱱᱮᱞ ᱱᱤᱛᱟᱜ ᱡᱩᱜᱽ ᱨᱮ ᱪᱮᱫᱟᱜ ᱩᱱᱟᱹᱜ ᱦᱚᱲ ᱠᱚ ᱧᱮᱞᱮᱜᱼᱟ? ᱱᱤᱭᱩᱡᱽ ᱪᱮᱱᱮᱞ ᱨᱮ 1 ᱜᱷᱚᱱᱴᱟ ᱛᱟᱞᱟ ᱜᱷᱚᱱᱴᱟ ᱨᱮ ᱢᱤᱢᱤᱫᱴᱟᱝ ᱵᱷᱤᱰᱤᱭᱳ᱾ ᱪᱤᱠᱟᱹᱛᱮ? ᱩᱱᱠᱩ ᱯᱩᱨᱟᱹ ᱠᱚ ᱥᱤᱨᱤᱭᱟᱞ ᱠᱟᱜᱼᱟ ᱵᱷᱤᱰᱤᱭᱳ, ᱱᱤᱭᱟᱹ ᱛᱟᱭᱚᱢ ᱚᱠᱟᱧ ᱟᱲᱟᱜᱟ, ᱚᱱᱟ ᱛᱟᱭᱚᱢ ᱚᱠᱟᱧ ᱟᱲᱟᱜᱟ᱾ ᱛᱚ ᱚᱱᱟ ᱠᱷᱟᱹᱛᱤᱨ ᱚᱱᱟᱛᱮ ᱩᱱᱟᱹᱜ ᱜᱟᱱ ᱦᱚᱲ ᱠᱚ ᱟᱹᱥᱩᱞᱚᱜ ᱠᱟᱱᱟ᱾ ᱛᱚ ᱱᱚᱣᱟ ᱫᱚᱧ ᱞᱟᱹᱭᱟᱫ ᱯᱮ ᱛᱟᱵᱚᱱᱟ ᱤᱧᱟᱹᱜ ᱯᱟᱱᱰᱟ, ᱱᱚᱣᱟ ᱫᱚ ᱵᱤᱡᱤ ᱤᱫᱤ ᱠᱟᱛᱮ᱾ ᱵᱤᱡᱤ ᱛᱟᱦᱮᱸ ᱞᱮᱠᱷᱟᱱ ᱱᱤᱦᱟᱹᱛᱤ ᱤᱱᱠᱚᱢ ᱫᱚ ᱜᱨᱳᱛᱷ ᱧᱚᱜᱚᱜᱼᱟ᱾ ᱟᱨ ᱢᱤᱫᱴᱟᱝ ᱯᱷᱟᱱᱰᱟᱧ ᱞᱟᱹᱭ ᱟᱯᱮ ᱠᱟᱱ ᱛᱟᱵᱚᱱᱟ, ᱤᱧᱟᱹᱜ, ᱢᱟᱱᱮ ᱤᱧᱟᱹᱜ ᱱᱮᱪᱚᱨ ᱤᱧ ᱞᱟᱹᱭ ᱟᱯᱮ ᱠᱟᱱ ᱛᱟᱵᱚᱱᱟ, ᱤᱧᱟᱹᱜ ᱥᱤᱥᱴᱮᱢ, ᱚᱠᱟ ᱞᱮᱠᱟ ᱥᱤᱥᱴᱮᱢ ᱛᱮ ᱤᱧᱤᱧ ᱠᱟᱹᱢᱤᱭᱮᱫᱼᱟ᱾ ᱤᱧ ᱫᱚ ᱢᱟᱲᱟᱝ ᱜᱳᱞ ᱤᱧ ᱥᱮᱴ ᱮᱜᱼᱟ᱾ ᱜᱳᱞ ᱢᱮᱱ ᱫᱚ ᱦᱟᱸᱜ ᱟᱵᱚ ᱠᱩᱠᱢᱩ ᱢᱤᱫᱴᱟᱝ ᱡᱟᱦᱟᱸ ᱵᱚᱱ ᱢᱮᱛᱟᱜ ᱠᱟᱱᱟ, ᱢᱟᱨᱟᱝ ᱧᱚᱜ ᱠᱩᱠᱢᱩ ᱢᱟᱲᱟᱝ ᱵᱚᱱ ᱥᱮᱴ ᱦᱩᱭ ᱟᱵᱚᱱᱟ᱾ ᱢᱤᱫᱴᱟᱝ ᱥᱮᱴ ᱦᱩᱭ ᱟᱵᱚᱱᱟ, ᱱᱚᱣᱟ ᱠᱩᱠᱢᱩ ᱡᱟᱦᱟᱸ ᱞᱮᱠᱟ ᱨᱮᱜᱮ ᱟᱪᱤᱵᱷ ᱦᱩᱭ ᱟᱵᱚᱱᱟ᱾ ᱢᱟᱱᱮ ᱤᱧ ᱫᱚ ᱵᱟᱹᱧ ᱞᱟᱹᱭᱟ ᱡᱮ ᱢᱤᱫ ᱫᱷᱟᱣ ᱨᱮ ᱠᱷᱩᱵ ᱢᱟᱨᱟᱝᱟ, ᱦᱩᱰᱤᱧ ᱦᱩᱰᱤᱧ, ᱢᱟᱱᱮ ᱟᱵᱚ ᱞᱟᱛᱟᱨ ᱠᱷᱚᱱ ᱵᱚᱱ ᱥᱮᱱᱚᱜᱼᱟ ᱪᱮᱛᱟᱱ ᱫᱷᱟᱹᱵᱤᱡ, ᱞᱟᱛᱟᱨ ᱠᱷᱚᱱ ᱵᱚᱱ ᱥᱮᱱᱚᱜ ᱫᱚ ᱪᱮᱛᱟᱱ ᱫᱷᱟᱹᱵᱤᱡ, ᱚᱱᱟ ᱠᱚᱫᱚ ᱦᱩᱭ ᱫᱟᱲᱮᱭᱟᱜᱼᱟ᱾ ᱪᱮᱫ ᱦᱚᱸ ᱵᱟᱹᱱᱩᱜ ᱛᱟᱵᱚᱱᱟ, ᱛᱚᱵᱮ ᱫᱚ ᱥᱟᱭᱠᱮᱞ ᱨᱮᱱᱟᱜ ᱵᱚᱱ ᱠᱩᱠᱢᱩᱭ ᱢᱟ, ᱥᱟᱭᱠᱮᱞ ᱪᱤᱠᱟᱹᱛᱤᱧ ᱠᱤᱨᱤᱧᱟ? ᱡᱩᱫᱤ ᱥᱟᱭᱠᱮᱞ ᱢᱮᱱᱟᱜᱼᱟ, ᱵᱟᱭᱤᱠ ᱨᱮᱱᱟᱜ ᱵᱚᱱ ᱠᱩᱠᱢᱩᱭ ᱢᱟ, ᱵᱟᱭᱤᱠ ᱪᱤᱠᱟᱹᱛᱤᱧ ᱠᱤᱨᱤᱧᱟ? ᱡᱩᱫᱤ ᱵᱟᱭᱤᱠ ᱢᱮᱱᱟᱜᱼᱟ, ᱛᱚᱵᱮ ᱫᱚ ᱠᱟᱨ ᱨᱮᱱᱟᱜ ᱵᱚᱱ ᱠᱩᱠᱢᱩᱭ ᱢᱟ, ᱠᱟᱨ ᱪᱤᱠᱟᱹᱛᱤᱧ ᱠᱤᱨᱤᱧᱟ? ᱡᱩᱫᱤ ᱠᱟᱨ ᱢᱮᱱᱟᱜᱼᱟ, ᱛᱚᱵᱮ ᱫᱚ ᱟᱨ ᱡᱩᱫᱤ ᱚᱲᱟᱜ ᱵᱟᱹᱱᱩᱜ ᱠᱷᱟᱱ ᱫᱚ ᱚᱲᱟᱜ ᱨᱮᱱᱟᱜ ᱵᱚᱱ ᱠᱩᱠᱢᱩᱭ ᱢᱟ, ᱚᱲᱟᱜ ᱪᱤᱠᱟᱹᱛᱤᱧ ᱠᱚᱨᱟᱣᱟ? ᱢᱮᱱᱫᱚ ᱱᱚᱜᱼᱚ ᱱᱚᱝᱠᱟ ᱢᱤᱢᱤᱫᱴᱟᱝ ᱠᱩᱠᱢᱩ ᱥᱟᱠᱥᱮᱥ ᱤᱫᱤ ᱟᱨ ᱢᱤᱫᱴᱟᱝ ᱵᱚᱱ ᱠᱩᱠᱢᱩ, ᱡᱮ ᱢᱤᱫᱴᱟᱝ ᱠᱩᱠᱢᱩ ᱥᱟᱠᱥᱮᱥ ᱛᱟᱭᱚᱢ ᱟᱨ ᱢᱤᱫᱴᱟᱝ ᱠᱩᱠᱢᱩ ᱫᱚ ᱵᱚᱱᱫ ᱮᱱᱟ, ᱚᱱᱠᱟ ᱫᱚ ᱵᱟᱝ᱾ ᱚᱱᱠᱟ ᱠᱷᱟᱱ ᱢᱟ ᱡᱤᱵᱚᱱ ᱟᱫᱷᱟ ᱨᱮᱜᱮ ᱛᱟᱦᱮᱱ ᱛᱟᱵᱚᱱᱟ᱾ ᱛᱚ ᱢᱤᱫᱴᱟᱝ ᱥᱟᱠᱥᱮᱥ ᱮᱱ ᱯᱚᱨᱮ ᱟᱨ ᱢᱤᱫᱴᱟᱝ ᱵᱚᱱ ᱠᱩᱠᱢᱩ ᱛᱚᱨᱟᱭ ᱢᱟ, ᱡᱮ ᱢᱤᱫᱴᱟᱝ ᱪᱟᱵᱟ ᱠᱟᱛᱮ ᱠᱟᱹᱢᱤ ᱪᱷᱩᱴᱤᱭᱮᱱᱟ, ᱚᱱᱠᱟ ᱫᱚ ᱵᱟᱝᱟ᱾ ᱛᱚ ᱚᱱᱠᱟ ᱢᱤᱢᱤᱫᱴᱟᱝ ᱯᱚᱨᱮ ᱢᱤᱫᱴᱟᱝ, ᱤᱧ ᱦᱚᱸ ᱚᱱᱠᱟ ᱢᱤᱫᱴᱟᱝ ᱯᱚᱨᱮ ᱢᱤᱫᱴᱟᱝ ᱤᱧ ᱠᱚᱢᱯᱞᱤᱴ ᱤᱫᱤᱭᱮᱫᱼᱟ ᱟᱨ ᱢᱤᱫᱴᱟᱝ ᱤᱧ ᱠᱩᱠᱢᱩ ᱤᱫᱤᱭᱮᱫᱼᱟ᱾ ᱢᱮᱱᱫᱚ ᱵᱟᱭᱤᱠ ᱛᱟᱦᱮᱸ ᱠᱟᱱᱟ, ᱡᱟᱦᱟᱸ ᱞᱮᱠᱟ ᱵᱟᱭᱤᱠᱟᱜ ᱤᱱᱥᱴᱚᱞᱢᱮᱱᱴ ᱠᱚ ᱡᱚᱛᱚ ᱦᱟᱞᱟ ᱪᱟᱵᱟᱭᱮᱱᱟ, ᱤᱱᱟᱹ ᱛᱟᱭᱚᱢ ᱠᱟᱨ ᱨᱮᱱᱟᱜ ᱤᱧ ᱠᱩᱠᱢᱩ ᱠᱮᱜᱼᱟ᱾ ᱠᱟᱨ ᱨᱮᱱᱟᱜ ᱱᱤᱛᱚᱜ ᱪᱟᱹᱞᱩ ᱟᱠᱟᱱᱟ, ᱚᱱᱟ ᱠᱚ ᱪᱟᱵᱟ ᱯᱚᱨᱮ ᱦᱟᱸᱜ ᱤᱧ ᱧᱮᱞᱟ ᱪᱮᱫ ᱦᱟᱸᱜ ᱤᱱᱟᱹ ᱛᱟᱭᱚᱢ ᱤᱧ ᱠᱩᱠᱢᱩᱭᱟ᱾ ᱚᱱᱮ ᱚᱱᱠᱟ ᱡᱟᱦᱟᱸ ᱞᱮᱠᱟ ᱨᱮᱜᱮ ᱠᱩᱠᱢᱩ ᱢᱤᱫᱴᱟᱝ ᱥᱮᱴ ᱦᱩᱭᱩᱜᱼᱟ᱾ ᱡᱩᱫᱤ ᱠᱩᱠᱢᱩ ᱟᱵᱚ ᱵᱟᱵᱚᱱ ᱥᱮᱴᱟ, ᱛᱚᱵᱮ ᱫᱚ ᱟᱵᱚ ᱫᱚ ᱤᱱᱠᱟᱹ ᱨᱮᱜᱮ ᱵᱚᱱ ᱛᱟᱦᱮᱱᱟ, ᱪᱮᱛᱟᱱ ᱫᱚ ᱛᱤᱥ ᱨᱮᱦᱚᱸ ᱵᱟᱵᱚᱱ ᱨᱟᱠᱟᱵ ᱫᱟᱲᱮᱭᱟᱜᱼᱟ᱾ ᱟᱨ ᱢᱤᱫ ᱠᱟᱛᱷᱟ, ᱱᱚᱜᱼᱚᱭ ᱡᱮ ᱱᱤᱥᱟ ᱡᱟᱦᱟᱸ ᱛᱤᱱᱟᱹᱜ ᱢᱮᱱᱟᱜ ᱛᱟᱵᱚᱱ ᱫᱚ, ᱟᱵᱚᱣᱟᱜ ᱵᱮᱰ ᱦᱮᱵᱤᱴ, ᱚᱱᱟ ᱠᱷᱚᱡ ᱫᱚ ᱟᱹᱰᱤ ᱥᱟᱺᱜᱤᱧ ᱨᱮᱵᱚᱱ ᱛᱟᱦᱮᱱ ᱢᱟ᱾ ᱚᱱᱟ ᱡᱩᱫᱤ, ᱚᱱᱟᱨᱮ ᱟᱵᱚ ᱡᱩᱫᱤ ᱵᱚᱱ ᱵᱤᱡᱤᱜ ᱠᱟᱱᱟ, ᱱᱤᱥᱟ ᱨᱮ ᱡᱩᱫᱤ, ᱵᱤᱡᱤ ᱨᱮᱱᱟᱜ ᱦᱚᱸ ᱵᱟᱨ ᱨᱚᱠᱚᱢ ᱦᱮᱱᱟᱜᱼᱟ᱾ ᱢᱤᱫᱴᱟᱝ ᱡᱩᱫᱤ ᱵᱮᱥ ᱠᱟᱹᱢᱤ ᱨᱮᱵᱚᱱ ᱵᱤᱡᱤᱜᱼᱟ, ᱯᱩᱭᱥᱟᱹ ᱤᱱᱠᱚᱢ ᱨᱮᱵᱚᱱ ᱵᱤᱡᱤᱜᱼᱟ, ᱛᱚᱵᱮ ᱫᱚ ᱥᱮᱬᱟ ᱦᱚᱲ ᱵᱚᱱ ᱵᱮᱱᱟᱜᱼᱟ᱾ ᱟᱨ ᱡᱩᱫᱤ ᱵᱟᱹᱲᱤᱡ ᱠᱟᱹᱢᱤ ᱨᱮᱵᱚᱱ ᱵᱤᱡᱤᱜᱼᱟ, ᱛᱚᱵᱮ ᱫᱚ ᱟᱵᱚ ᱫᱚ ᱯᱩᱨᱟᱹ ᱰᱟᱣᱩᱱ ᱪᱟᱵᱟᱜ ᱟᱵᱚᱱ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱵᱟᱹᱲᱤᱡ ᱠᱟᱹᱢᱤ ᱫᱚ ᱚᱠᱟ ᱠᱚ? ᱥᱟᱯᱳᱡᱽ ᱱᱚᱜᱼᱚᱭ ᱱᱟ ᱱᱤᱥᱟ ᱠᱟᱛᱷᱟ ᱡᱟᱦᱟᱸ ᱞᱮᱠᱟᱧ ᱞᱟᱹᱭ ᱠᱮᱜᱼᱟ, ᱦᱟᱺᱰᱤ ᱯᱟᱹᱨᱣᱟᱹ ᱠᱟᱛᱷᱟ ᱟᱨ ᱵᱟᱝ ᱜᱩᱴᱠᱟᱹ ᱠᱚ ᱠᱟᱛᱷᱟ, ᱤᱧᱟᱹᱜ ᱥᱤᱥᱴᱮᱢ ᱜᱤᱧ ᱞᱟᱹᱭ ᱟᱯᱮ ᱠᱟᱱᱟ ᱱᱚᱣᱟ ᱵᱷᱤᱰᱤᱭᱳ ᱨᱮᱫᱚ ᱢᱮᱠᱥᱤᱢᱟᱢ᱾ ᱤᱧ ᱟᱯᱮ ᱡᱟᱦᱟᱸᱭ ᱦᱚᱸ ᱡᱩᱫᱤ ᱠᱮᱢᱮᱨᱟ ᱤᱧᱟᱹᱜ ᱯᱟᱹᱪᱷᱞᱟᱹ ᱨᱮᱯᱮ ᱞᱟᱜᱟᱣ ᱜᱚᱫ ᱠᱟᱜᱼᱟ, ᱛᱚᱵᱮ ᱫᱚ ᱠᱷᱟᱹᱞᱤ ᱯᱟᱨᱟᱵᱽ ᱫᱤᱱ ᱵᱟᱫ ᱠᱟᱛᱮᱫ, ᱯᱟᱨᱟᱵᱽ ᱫᱤᱱ ᱵᱟᱫ ᱠᱟᱛᱮᱫ ᱮᱴᱟᱜ ᱫᱤᱱ ᱨᱮ ᱦᱟᱺᱰᱤ ᱵᱷᱟᱹᱴᱤ ᱨᱮ ᱟᱨ ᱵᱟᱝ ᱡᱟᱛᱨᱟ ᱯᱟᱛᱟ, ᱦᱟᱺᱰᱤ ᱠᱚᱠᱚ ᱫᱚᱠᱟᱱ ᱠᱟᱜ ᱫᱚ, ᱦᱟᱺᱰᱤ ᱵᱷᱟᱹᱴᱤ ᱠᱚᱨᱮ, ᱯᱟᱹᱨᱣᱟᱹ ᱵᱷᱟᱹᱴᱤ ᱠᱚᱨᱮ ᱛᱤᱥ ᱨᱮᱦᱚᱸ ᱵᱟᱯᱮ ᱧᱟᱢᱤᱧᱟ᱾ ᱟᱯᱮ ᱪᱟᱦᱟᱣ ᱨᱮᱦᱚᱸ ᱨᱤᱥᱟᱨᱪ ᱡᱩᱫᱤ ᱦᱚᱸᱯᱮ ᱨᱤᱥᱟᱨᱪ ᱮᱱᱟ, ᱵᱟᱯᱮ ᱧᱟᱢᱟ᱾ ᱤᱧ ᱢᱟ ᱧᱩ ᱜᱮ ᱵᱟᱹᱧ ᱧᱟᱢᱟ, ᱚᱱᱟ ᱥᱩᱨ ᱜᱮ ᱵᱟᱹᱧ ᱥᱮᱱᱚᱜᱼᱟ᱾ ᱟᱯᱮ ᱯᱮ ᱧᱟᱢᱤᱧᱟ ᱪᱤᱠᱟᱹᱛᱮ ᱧᱩ ᱚᱠᱛᱚ? ᱧᱩ ᱜᱮ ᱵᱟᱹᱧ ᱧᱩᱭᱟ, ᱟᱨ ᱪᱤᱠᱟᱹ ᱛᱮᱯᱮ ᱧᱟᱢᱤᱧᱟ? ᱵᱟᱯᱮ ᱧᱟᱢ ᱫᱟᱲᱮᱭᱟᱹᱧᱟ᱾ ᱚᱱᱟ ᱠᱷᱟᱹᱛᱤᱨ ᱢᱮᱱᱠᱷᱟᱱ ᱯᱟᱨᱟᱵᱽ ᱫᱤᱱ ᱠᱚᱨᱮ ᱫᱚᱯᱮ ᱧᱮᱞ ᱫᱟᱲᱮᱭᱟᱹᱧᱟ ᱤᱧᱤᱧ ᱧᱩᱭᱟ ᱢᱮᱱᱛᱮ᱾ ᱯᱩᱨᱟᱹ ᱱᱚᱣᱟ ᱫᱚ ᱚᱯᱷᱤᱥᱤᱭᱟᱞᱤᱧ ᱰᱤᱠᱞᱮᱭᱟᱨᱟ᱾ ᱯᱟᱨᱟᱵᱽ ᱨᱮᱫᱚ ᱵᱚᱸᱜᱟ ᱦᱟᱺᱰᱤ ᱠᱚ ᱟᱨ ᱵᱟᱝ ᱤᱱᱠᱟᱹ ᱱᱟᱥᱮᱱᱟᱜ ᱫᱚᱧ ᱧᱩᱭ ᱜᱮᱭᱟ ᱯᱟᱨᱟᱵᱽ ᱫᱤᱱ ᱨᱮ, ᱪᱮᱫᱟᱜ ᱥᱮ ᱟᱵᱚᱣᱟᱜ ᱚᱱᱟ ᱢᱟ ᱵᱚᱸᱜᱟ ᱠᱚᱨᱮ ᱠᱚ ᱞᱟᱜᱟᱣ ᱜᱮᱭᱟ ᱟᱵᱚ ᱦᱟᱺᱰᱤ ᱠᱚ᱾ ᱤᱱᱟᱹ ᱵᱟᱫᱮ ᱫᱚ, ᱤᱱᱟᱹ ᱵᱟᱫᱮ ᱟᱵᱚ 365 ᱫᱤᱱ ᱠᱷᱚᱡ ᱟᱨ ᱡᱟᱦᱟᱸ ᱛᱤᱱᱟᱹᱜ ᱜᱮ ᱯᱟᱨᱟᱵᱽ ᱵᱟᱫ ᱠᱟᱛᱮ ᱛᱟᱦᱮᱱ ᱠᱟᱱ ᱛᱟᱵᱚᱱᱟ, ᱚᱱᱟ ᱫᱤᱱ ᱠᱚᱨᱮ ᱫᱚ ᱢᱤᱫ ᱫᱤᱱ ᱦᱚᱸ ᱚᱠᱚᱭ ᱦᱚᱸ ᱵᱟᱯᱮ ᱧᱟᱢ ᱫᱟᱲᱮᱭᱟᱹᱧᱟ ᱦᱟᱺᱰᱤ ᱧᱩ ᱚᱠᱛᱚ, ᱚᱠᱟ ᱨᱮᱦᱚᱸ ᱵᱟᱯᱮ ᱧᱟᱢ ᱫᱟᱲᱮᱭᱟᱹᱧᱟ᱾ ᱤᱧ ᱫᱟᱜ ᱛᱮᱛᱟᱝ ᱤᱧ ᱠᱷᱟᱱ ᱫᱟᱜ ᱜᱤᱧ ᱧᱩᱭᱟ, ᱤᱧ ᱫᱚ ᱦᱟᱺᱰᱤ ᱫᱚ ᱵᱟᱹᱧ ᱧᱩᱭᱟ᱾ ᱨᱮᱸᱜᱮᱡ ᱤᱧ ᱠᱷᱟᱱ ᱤᱧ ᱫᱚ ᱦᱳᱴᱮᱞ ᱨᱮ ᱪᱟᱞᱟᱣ ᱠᱟᱛᱮ ᱫᱟᱠᱟᱧ ᱡᱚᱢᱟ, ᱦᱟᱺᱰᱤ ᱫᱚ ᱵᱟᱹᱧ ᱧᱩᱭᱟ᱾ ᱛᱚ ᱚᱱᱮ ᱚᱱᱠᱟ ᱠᱟᱛᱷᱟ, ᱵᱚᱨᱚᱝ ᱫᱚᱠᱟᱱ ᱨᱮ ᱪᱟᱞᱟᱣ ᱠᱟᱛᱮ ᱵᱤᱥᱠᱩᱴ ᱛᱟᱱᱟᱜ ᱤᱧ ᱡᱚᱢᱟ, ᱮᱱᱛᱮ ᱨᱮᱦᱚᱸ ᱦᱟᱺᱰᱤ ᱫᱚ ᱵᱟᱹᱧ ᱧᱩᱭᱟ᱾ ᱢᱮᱱᱫᱚ ᱤᱧᱟᱹᱜ ᱥᱤᱥᱴᱮᱢ ᱤᱧ ᱞᱟᱹᱭ ᱟᱯᱮ ᱠᱟᱱᱟ, ᱦᱟᱺᱰᱤ ᱧᱩ ᱞᱮᱠᱷᱟᱱ ᱢᱟᱧ ᱵᱩᱞᱩᱜᱼᱟ, ᱤᱧ ᱵᱮᱥ ᱴᱷᱤᱠᱤᱧ ᱵᱟᱰᱟᱭᱟ, ᱟᱨ ᱤᱧ ᱵᱩᱞᱮᱱ ᱠᱷᱟᱱ ᱢᱟ ᱡᱚᱛᱚ ᱪᱟᱵᱟᱭᱮᱱᱟ, ᱤᱧ ᱪᱮᱫ ᱠᱟᱹᱢᱤ ᱥᱟᱱᱟᱧ ᱠᱟᱱᱟ ᱚᱱᱟ ᱵᱟᱹᱧ ᱪᱤᱠᱟᱹ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱤᱧᱟᱹᱜ ᱥᱤᱥᱴᱮᱢ, ᱢᱟᱱᱮ ᱱᱚᱣᱟ ᱱᱤᱥᱟ ᱠᱷᱚᱡ ᱫᱚ ᱱᱟᱥᱮᱱᱟᱜ ᱥᱟᱺᱜᱤᱧ ᱨᱮᱵᱚᱱ ᱛᱟᱦᱮᱱ ᱢᱟ᱾ ᱜᱩᱴᱠᱟᱹ ᱠᱟᱛᱷᱟ ᱡᱩᱫᱤ ᱵᱚᱱ ᱞᱟᱹᱭᱟ, ᱚᱠᱚᱭ ᱠᱚ ᱡᱩᱫᱤ ᱥᱤᱜᱟᱨᱮᱴ ᱠᱚᱠᱚ ᱧᱩᱭᱮᱫᱼᱟ, ᱤᱧ ᱢᱟ ᱚᱱᱟ ᱠᱚᱨᱮ ᱠᱷᱚᱡ ᱟᱹᱰᱤ ᱥᱟᱺᱜᱤᱧ ᱨᱮ ᱢᱤᱱᱟᱹᱧᱟ᱾ ᱥᱤᱜᱟᱨᱮᱴ ᱠᱚ, ᱜᱩᱴᱠᱟᱹ ᱠᱚ, ᱯᱟᱱ ᱠᱚ, ᱪᱮᱫ ᱦᱚᱸ ᱵᱟᱹᱧ ᱧᱩᱭᱟ ᱤᱧ ᱫᱚ, ᱪᱮᱫ ᱦᱚᱸ ᱵᱟᱹᱧ ᱡᱚᱢᱟ᱾ ᱥᱤᱜᱟᱨᱮᱴ ᱠᱚ ᱟᱨ ᱵᱟᱝ ᱜᱩᱴᱠᱟᱹ ᱠᱚ ᱚᱠᱚᱭ ᱡᱩᱫᱤ ᱵᱚᱱ ᱡᱚᱢᱮᱜᱼᱟ, 10 ᱴᱟᱠᱟ ᱨᱮ ᱵᱟᱨᱭᱟ ᱯᱮᱭᱟ ᱧᱟᱢᱚᱜ ᱠᱟᱱᱟ, ᱡᱩᱫᱤ 10 ᱴᱟᱠᱟ ᱠᱟᱛᱮ ᱰᱮᱞᱤ ᱵᱚᱱ ᱠᱷᱚᱨᱪᱚᱭᱟ, ᱢᱤᱫ ᱪᱟᱸᱫᱳ ᱨᱮ 300 ᱴᱟᱠᱟ ᱵᱚᱱ ᱠᱷᱚᱨᱪᱚᱭᱟ᱾ 300 ᱴᱟᱠᱟ ᱠᱟᱛᱮ ᱡᱩᱫᱤ ᱟᱵᱚ ᱵᱚᱱ ᱠᱷᱚᱨᱪᱚᱭᱟ ᱢᱤᱫ ᱪᱟᱸᱫᱳ ᱨᱮ, ᱢᱤᱫ ᱥᱮᱨᱢᱟ ᱨᱮ 3600 ᱴᱟᱠᱟ ᱪᱟᱞᱟᱜ ᱠᱟᱱᱟ, 3600 ᱴᱟᱠᱟ᱾ 3600 ᱡᱩᱫᱤ ᱟᱵᱚ ᱢᱤᱫᱴᱟᱝ ᱯᱚᱞᱤᱥᱤ ᱠᱚᱨᱮ ᱵᱚᱱ ᱫᱚᱦᱚ ᱜᱚᱫ ᱠᱟᱜᱼᱟ, ᱚᱱᱟ 15 ᱵᱚᱨᱥᱚ, 20 ᱵᱚᱨᱥᱚ ᱯᱚᱨᱮ ᱚᱱᱟ ᱞᱟᱠᱷ ᱨᱮ ᱪᱮᱧᱡᱚᱜᱼᱟ᱾ ᱢᱮᱱᱫᱚ ᱚᱱᱟ ᱫᱚ ᱟᱢ ᱫᱚ ᱞᱟᱠᱷᱯᱚᱛᱤᱢ ᱵᱮᱱᱟᱣ ᱫᱟᱲᱮᱭᱟᱜᱼᱟ᱾ ᱚᱱᱮ ᱚᱱᱟ ᱜᱩᱴᱠᱟᱹ ᱠᱷᱚᱨᱪᱚ ᱜᱮ ᱡᱩᱫᱤ ᱟᱵᱚ ᱵᱚᱱ ᱥᱮᱵᱷᱤᱝ ᱜᱚᱫ ᱠᱟᱜᱼᱟ, 10 ᱥᱮᱨᱢᱟ, 15 ᱵᱚᱨᱥᱚ ᱯᱚᱨᱮ ᱟᱨ ᱵᱟᱝ 20 ᱵᱚᱪᱷᱚᱨ ᱯᱚᱨᱮ ᱫᱚ ᱚᱱᱟ ᱫᱚ ᱞᱟᱠᱷ ᱨᱮ ᱵᱚᱫᱚᱞᱚᱜᱼᱟ, ᱚᱱᱟ ᱯᱩᱭᱥᱟᱹ ᱜᱮ ᱞᱟᱠᱷ ᱨᱮ ᱦᱤᱡᱩᱜᱼᱟ᱾ ᱪᱷᱟᱹᱛᱤᱠ ᱠᱚᱫᱚ ᱠᱚ ᱱᱚᱝᱠᱟᱭᱟ, ᱩᱱᱠᱩ ᱫᱚ ᱯᱚᱞᱤᱥᱤ ᱠᱚ ᱵᱮᱱᱟᱣᱟ, ᱩᱱᱠᱩ ᱫᱚ ᱡᱟᱦᱟᱸ ᱛᱤᱱᱟᱹᱜ ᱜᱮ ᱯᱩᱭᱥᱟᱹ ᱠᱚ ᱥᱮᱵᱷᱤᱝᱟ, ᱚᱸᱰᱮ ᱠᱷᱚᱱ ᱠᱤᱪᱷᱤ ᱠᱤᱪᱷᱤ ᱫᱚ ᱯᱚᱞᱤᱥᱤ ᱠᱚ ᱵᱮᱱᱟᱣᱟ᱾ ᱟᱵᱚ ᱫᱚ, ᱟᱵᱚ ᱦᱚᱸ ᱯᱚᱞᱤᱥᱤ ᱠᱚ ᱵᱮᱱᱟᱣᱟ, ᱯᱚᱞᱤᱥᱤ ᱠᱚ ᱫᱚᱦᱚᱭ ᱜᱮᱭᱟ ᱠᱤᱪᱷᱤ ᱜᱟᱱ ᱦᱚᱲ᱾ ᱢᱮᱱᱫᱚ ᱚᱠᱟ ᱞᱮᱠᱟᱱ ᱯᱚᱞᱤᱥᱤ? ᱡᱟᱦᱟᱸᱭ ᱠᱚ ᱚᱲᱟᱜ ᱚᱲᱟᱜ ᱦᱮᱡ ᱠᱟᱛᱮ ᱠᱚ ᱞᱟᱹᱞᱟᱹᱭ ᱠᱟᱱᱟ ᱯᱨᱟᱭᱵᱷᱮᱴ ᱥᱚᱝᱥᱛᱷᱟ ᱨᱮ, ᱱᱚᱣᱟ ᱨᱮ ᱟᱯᱮ ᱯᱩᱭᱥᱟᱹ ᱫᱚᱦᱚᱭ ᱯᱮ, ᱤᱱᱥᱩᱨᱮᱱᱥ ᱯᱮ, ᱟᱯᱮ ᱠᱤᱪᱷᱤ ᱜᱟᱱ ᱯᱮ ᱧᱟᱢᱟ, ᱰᱚᱵᱚᱞᱚᱜᱼᱟ, ᱴᱨᱤᱯᱚᱞᱚᱜᱼᱟ᱾ ᱡᱟᱦᱟᱸ ᱠᱤ ᱚᱱᱟ ᱠᱚᱫᱚ ᱯᱷᱨᱚᱰᱟᱜ ᱢᱮᱠᱥᱤᱢᱟᱢ ᱛᱟᱦᱮᱱᱟ, ᱡᱟᱦᱟᱸ ᱠᱤ ᱯᱩᱭᱥᱟᱹ ᱰᱩᱵᱟᱹᱜᱼᱟ, ᱚᱱᱠᱟᱱᱟᱜ ᱟᱹᱰᱤ ᱜᱟᱱ ᱦᱩᱭ ᱟᱠᱟᱱᱟ᱾ ᱟᱵᱚ ᱫᱚ ᱚᱱᱟ ᱠᱚᱫᱚ ᱵᱟᱵᱚᱱ ᱤᱭᱟᱹᱭᱟ, ᱟᱵᱚ ᱫᱚ ᱜᱚᱵᱷᱢᱮᱱᱴᱟᱜ ᱥᱠᱤᱢ ᱵᱚᱱ ᱧᱮᱞᱟ᱾ ᱥᱴᱮᱴ ᱵᱮᱝᱠ ᱨᱮ, ᱯᱳᱥᱴ ᱚᱯᱷᱤᱥ ᱨᱮ, ᱱᱚᱣᱟ ᱠᱚᱫᱚ ᱜᱚᱵᱷᱢᱮᱱᱴᱟᱜ ᱥᱠᱤᱢ ᱠᱟᱱᱟ᱾ ᱚᱱᱟ ᱠᱚᱨᱮ ᱡᱩᱫᱤ ᱯᱚᱞᱤᱥᱤ ᱵᱚᱱ ᱫᱚᱦᱚᱭᱟ, ᱱᱤᱦᱟᱹᱛᱤ 15 ᱵᱚᱪᱷᱚᱨ, 20 ᱵᱚᱪᱷᱚᱨ ᱯᱚᱨᱮ ᱚᱱᱟ ᱫᱚ ᱰᱚᱵᱚᱞ ᱴᱨᱤᱯᱚᱞ ᱠᱟᱛᱮ ᱦᱤᱡᱩᱜᱼᱟ᱾ ᱚᱱᱟ ᱜᱩᱴᱠᱟᱹ ᱠᱷᱚᱨᱪᱚ, ᱦᱟᱺᱰᱤ ᱧᱩ ᱠᱷᱚᱨᱪᱚ, ᱯᱟᱹᱨᱣᱟᱹ ᱧᱩ ᱠᱷᱚᱨᱪᱚ, ᱱᱚᱜᱼᱚᱭ ᱱᱚᱣᱟ ᱠᱚ ᱡᱩᱫᱤ ᱥᱮᱵᱷᱤᱝ ᱠᱟᱛᱮ ᱵᱚᱱ ᱫᱚᱦᱚᱭᱟ, ᱱᱤᱦᱟᱹᱛᱤ 15-20 ᱵᱚᱪᱷᱚᱨ ᱯᱚᱨᱮ ᱟᱵᱚ ᱢᱤᱫᱴᱟᱝ ᱢᱟᱨᱟᱝ ᱧᱚᱜ ᱮᱢᱟᱣᱩᱱᱴ ᱵᱚᱱ ᱧᱮᱞ ᱫᱟᱲᱮᱭᱟᱜᱼᱟ᱾ ᱛᱚ ᱱᱚᱜᱼᱚ ᱱᱚᱣᱟ ᱠᱚ ᱢᱤᱫᱴᱟᱝ, ᱱᱚᱣᱟ ᱠᱚᱫᱚ ᱢᱤᱫᱴᱟᱝ ᱯᱷᱟᱱᱰᱟ ᱠᱟᱱᱟ, ᱱᱚᱣᱟ ᱠᱚᱫᱚ ᱢᱤᱫᱴᱟᱝ ᱥᱤᱥᱴᱮᱢ ᱠᱟᱱᱟ, ᱟᱨ ᱪᱮᱛᱟᱱ ᱥᱮᱫ ᱨᱟᱠᱟᱵᱚᱜ ᱵᱟᱠᱷᱨᱟ, ᱟᱵᱚᱣᱟᱜ ᱤᱱᱠᱚᱢ ᱰᱮᱵᱷᱞᱚᱯᱚᱜ ᱵᱟᱠᱷᱨᱟ, ᱟᱨ ᱵᱟᱝ ᱟᱵᱚᱣᱟᱜ ᱟᱠᱟᱣᱩᱱᱴ ᱠᱚᱨᱮ ᱯᱩᱭᱥᱟᱹ ᱵᱟᱹᱲᱛᱤ ᱡᱚᱢᱟᱜ ᱵᱟᱠᱷᱨᱟ, 15-20 ᱵᱚᱪᱷᱚᱨ ᱯᱚᱨᱮ ᱟᱵᱚ ᱡᱮᱢᱚᱱ ᱠᱤᱥᱟᱹᱬ ᱦᱚᱲ ᱵᱚᱱ ᱵᱮᱱᱟᱜᱼᱟ, ᱚᱱᱟ ᱨᱮᱱᱟᱜ ᱥᱤᱥᱴᱮᱢ ᱱᱚᱣᱟ ᱫᱚᱧ ᱞᱟᱹᱭᱟᱯᱮ ᱠᱟᱱ ᱛᱟᱵᱚᱱᱟ᱾ ᱟᱨ ᱟᱹᱰᱤᱜᱟᱱ ᱦᱚᱲ, ᱢᱟᱱᱮ ᱪᱷᱟᱹᱛᱤᱠ ᱠᱚᱣᱟᱜ ᱠᱟᱛᱷᱟᱧ ᱞᱟᱹᱭᱟ, ᱤᱱᱵᱷᱮᱥᱴ ᱟᱠᱚ, ᱡᱟᱦᱟᱱᱟᱜ ᱨᱮᱜᱮ ᱠᱚ ᱤᱱᱵᱷᱮᱥᱴᱟ, ᱢᱤᱭᱩᱪᱩᱣᱟᱞ ᱯᱷᱟᱱᱰ ᱠᱚᱨᱮ ᱠᱚ ᱫᱚᱦᱚᱭᱟ ᱯᱩᱭᱥᱟᱹ, ᱢᱮᱱᱠᱷᱟᱱ ᱟᱵᱚᱨᱮᱱ ᱦᱚᱲ ᱠᱚ ᱵᱚᱛᱚᱨᱚᱜᱼᱟ ᱡᱮ ᱚᱱᱟ ᱵᱟᱝ ᱵᱩᱰᱟᱹᱜᱼᱟ ᱛᱚ, ᱯᱟᱹᱛᱭᱟᱹᱜ ᱠᱟᱹᱱᱟᱹᱧ ᱵᱩᱰᱟᱹᱜᱼᱟ, ᱢᱮᱱᱠᱷᱟᱱ ᱡᱩᱫᱤ ᱨᱤᱠᱥ ᱵᱟᱵᱚᱱ ᱦᱟᱛᱟᱣᱟ, ᱨᱤᱠᱥ ᱡᱩᱫᱤ ᱵᱟᱵᱚᱱ ᱦᱟᱛᱟᱣᱟ, ᱛᱚᱵᱮ ᱫᱚ ᱥᱟᱠᱥᱮᱥᱚᱜᱼᱟ ᱵᱚᱱ ᱪᱤᱠᱟᱹᱛᱮ? ᱤᱧᱟᱹᱜ ᱠᱟᱛᱷᱟᱧ ᱞᱟᱹᱭᱟ, ᱵᱟᱭᱤᱠ ᱡᱟᱦᱟᱸ 2020 ᱡᱟᱱᱩᱣᱟᱨᱤ 1 ᱛᱟᱹᱨᱤᱠᱷ ᱦᱤᱞᱳᱜ ᱡᱚᱠᱷᱚᱱ ᱵᱟᱭᱤᱠ ᱠᱤᱨᱤᱧ ᱥᱟᱱᱟᱧ ᱠᱟᱱ ᱛᱟᱦᱮᱸᱫ, ᱟᱯᱟᱪᱤ ᱵᱟᱭᱤᱠ ᱤᱧ ᱠᱤᱨᱤᱧ ᱠᱮᱜᱼᱟ, ᱩᱱ ᱡᱚᱠᱷᱚᱱ ᱫᱟᱢ ᱛᱟᱦᱮᱸ ᱠᱟᱱᱟ 1,30,000, 1,30,000᱾ ᱤᱧ ᱴᱷᱮᱱ ᱯᱩᱭᱥᱟᱹ ᱵᱟᱝ ᱛᱟᱦᱮᱸ ᱠᱟᱱᱟ 1,30,000᱾ ᱤᱭᱩᱴᱩᱵᱽ ᱠᱷᱚᱱ ᱯᱷᱟᱥᱴ ᱯᱮᱢᱮᱱᱴ ᱛᱮ ᱵᱟᱭᱤᱠ ᱤᱧ ᱠᱤᱨᱤᱧ ᱞᱮᱜᱼᱟ᱾ ᱤᱭᱩᱴᱩᱵᱽ ᱠᱷᱚᱱ ᱯᱷᱟᱥᱴ ᱯᱮᱢᱮᱱᱴ ᱦᱮᱡ ᱟᱹᱫᱤᱧ ᱛᱟᱦᱮᱸᱫ 20,000 ᱥᱮ 30,000, ᱡᱟᱭᱦᱳᱠ ᱵᱟᱹᱧ ᱴᱷᱤᱠᱟᱹᱭᱮᱫᱼᱟ, 30,000 ᱪᱮᱫ ᱪᱚ, 30,000 ᱦᱮᱡ ᱞᱮᱱᱟ᱾ ᱤᱱᱟᱹᱜ ᱜᱮ ᱛᱤᱧ ᱰᱟᱣᱩᱱ ᱯᱮᱢᱮᱱᱴ, ᱤᱱᱟᱹᱜ ᱜᱮ ᱛᱟᱦᱮᱸ ᱠᱟᱱ ᱛᱤᱧᱟᱹ ᱯᱩᱭᱥᱟᱹ᱾ ᱢᱮᱱᱠᱷᱟᱱ ᱤᱧ ᱵᱷᱟᱹᱵᱤᱭᱮᱫᱼᱟ, 30,000 ᱛᱮ 1,30,000 ᱵᱟᱞᱟ ᱜᱟᱹᱰᱤ ᱠᱚ ᱤᱢᱟᱹᱧᱟ ᱛᱚ? ᱤᱧᱤᱧ ᱵᱷᱟᱹᱵᱤ ᱠᱮᱜᱼᱟ, ᱦᱟᱯᱮᱧ ᱪᱟᱞᱟᱣ ᱞᱮᱱ ᱜᱮ, ᱪᱟᱞᱟᱣ ᱞᱮᱱ ᱜᱤᱧ ᱥᱳᱨᱩᱢ, ᱪᱟᱞᱟᱣ ᱞᱮᱱ ᱵᱩᱡᱷᱟᱹᱣ ᱞᱮᱜᱤᱧ ᱪᱮᱫ ᱠᱚ ᱞᱟᱹᱭᱮᱜᱼᱟ, ᱤᱱᱟᱹ ᱛᱟᱭᱚᱢ ᱧᱮᱞ ᱦᱩᱭᱩᱜᱼᱟ, ᱨᱤᱠᱥ ᱤᱧ ᱦᱟᱛᱟᱣ ᱫᱟᱲᱮᱭᱟᱜᱼᱟ ᱛᱚ, ᱯᱩᱭᱥᱟᱹᱧ ᱦᱟᱞᱟ ᱫᱟᱲᱮᱭᱟᱜᱼᱟ ᱛᱚ, ᱱᱚᱜᱼᱚ ᱱᱚᱝᱠᱟ ᱟᱹᱰᱤ ᱜᱟᱱ ᱵᱚᱛᱚᱨ ᱛᱟᱦᱮᱸ ᱠᱟᱱᱟ᱾ ᱪᱟᱞᱟᱣᱮᱱᱟᱹᱧ, ᱠᱩᱞᱤ ᱠᱮᱫ ᱠᱚᱣᱟᱧ, ᱩᱱᱠᱩ ᱠᱚ ᱞᱟᱹᱭᱮᱜᱼᱟ ᱢᱤᱱᱤᱢᱟᱢ ᱰᱟᱣᱩᱱ ᱯᱮᱢᱮᱱᱴ 50,000 ᱮᱢ ᱦᱩᱭᱩᱜᱼᱟ, ᱢᱤᱱᱤᱢᱟᱢ ᱰᱟᱣᱩᱱ ᱯᱮᱢᱮᱱᱴ 50,000 ᱮᱢ ᱦᱩᱭᱩᱜᱼᱟ, ᱟᱨ ᱤᱱᱟᱹ ᱯᱚᱨᱮ ᱫᱚ ᱤᱱᱥᱴᱚᱞᱢᱮᱱᱴ ᱛᱮᱞᱮ ᱮᱢ ᱫᱟᱲᱮᱭᱟᱢᱟ᱾ ᱛᱚ 50,000 ᱴᱟᱠᱟ ᱢᱮᱱᱫᱚ ᱟᱨᱦᱚᱸ 20,000 ᱴᱟᱠᱟ, ᱚᱠᱟᱨᱤᱧ ᱧᱟᱢᱟ? 30,000 ᱤᱧ ᱴᱷᱮᱡ ᱦᱮᱱᱟᱜᱼᱟ᱾ ᱛᱚ ᱡᱮᱦᱮᱛᱩ ᱤᱧ ᱢᱤᱫᱴᱟᱝ ᱠᱩᱠᱢᱩᱧ ᱴᱷᱟᱹᱣᱠᱟᱹ ᱠᱟᱜᱼᱟ, ᱢᱟᱱᱮ ᱠᱚᱱᱥᱴᱟᱱᱴ ᱠᱟᱜᱼᱟ ᱡᱮ ᱤᱧ ᱫᱚ ᱱᱤᱦᱟᱹᱛᱤ ᱡᱟᱦᱟᱸ ᱞᱮᱠᱟ ᱨᱮᱜᱮ ᱵᱟᱭᱤᱠ ᱫᱚᱧ ᱠᱤᱨᱤᱧ ᱜᱮᱭᱟ᱾ ᱦᱟᱱᱛᱮ ᱱᱟᱛᱮ ᱠᱷᱚᱡ ᱫᱷᱟᱨ ᱩᱫᱷᱟᱹᱨ ᱠᱟᱛᱮ, ᱚᱲᱟᱜ ᱠᱚᱨᱮ ᱠᱷᱚᱡ ᱟᱨᱮᱧᱡᱽ ᱠᱟᱛᱮ, ᱜᱟᱛᱮ ᱠᱚ ᱠᱚᱭ ᱠᱟᱛᱮ, ᱡᱟᱦᱟᱸ ᱞᱮᱠᱟ ᱨᱮᱜᱮ 50,000 ᱤᱧ ᱟᱨᱮᱧᱡᱽ ᱠᱮᱜᱼᱟ ᱟᱨ ᱜᱟᱹᱰᱤᱧ ᱚᱰᱚᱠ ᱠᱮᱜᱼᱟ᱾ ᱜᱟᱹᱰᱤᱧ ᱚᱰᱚᱠ ᱠᱮᱫ ᱛᱟᱭᱚᱢ, ᱤᱱᱟᱹ ᱯᱚᱨᱮ ᱤᱧ ᱵᱤᱡᱤᱭᱮᱱᱟᱹᱧ ᱠᱟᱹᱢᱤ ᱨᱮ᱾ ᱤᱧ ᱪᱤᱠᱟᱹᱛᱮ ᱱᱩᱠᱩ ᱜᱟᱛᱮ ᱠᱚᱧ ᱮᱢᱟ ᱠᱚᱣᱟ, ᱦᱟᱞᱟᱭᱟᱹᱧ ᱯᱩᱭᱥᱟᱹ, ᱤᱱᱟᱹ ᱛᱟᱭᱚᱢ ᱟᱨᱦᱚᱸ ᱤᱧ ᱱᱚᱣᱟ ᱤᱱᱥᱴᱚᱞᱢᱮᱱᱴ ᱵᱟᱠᱷᱨᱟ ᱯᱩᱭᱥᱟᱹ ᱦᱟᱞᱟ ᱦᱩᱭᱩᱜᱼᱟ᱾ ᱤᱱᱟᱹ ᱯᱚᱨᱮ ᱠᱟᱹᱢᱤᱧ ᱰᱷᱮᱨ ᱠᱮᱜᱼᱟ, ᱵᱤᱡᱤᱭᱮᱱᱟᱹᱧ, ᱵᱤᱡᱤᱭᱮᱱᱟᱹᱧ, ᱱᱚᱝᱠᱟᱧ ᱵᱤᱡᱤᱭᱮᱱᱟ, ᱩᱱᱠᱩ ᱦᱚᱸ ᱯᱩᱭᱥᱟᱹ ᱠᱚᱧ ᱦᱟᱞᱟ ᱤᱫᱤ ᱠᱮᱫ ᱠᱚᱣᱟ ᱟᱨ ᱤᱱᱥᱴᱚᱞᱢᱮᱱᱴ ᱦᱚᱸ ᱠᱚᱢᱯᱞᱤᱴ ᱮᱱᱟ᱾ ᱛᱚ ᱱᱚᱜᱼᱚᱭ ᱱᱚᱝᱠᱟ ᱠᱟᱛᱷᱟ, ᱡᱩᱫᱤ ᱨᱤᱠᱥ ᱵᱟᱵᱚᱱ ᱦᱟᱛᱟᱣᱟ ᱛᱚᱵᱮ ᱫᱚ ᱥᱟᱠᱥᱮᱥ ᱵᱟᱝ ᱧᱟᱢᱚᱜᱼᱟ᱾ ᱨᱤᱠᱥ ᱫᱚ ᱱᱤᱦᱟᱹᱛ ᱜᱮ ᱦᱟᱛᱟᱣ ᱞᱟᱹᱠᱛᱤ ᱠᱟᱱᱟ᱾ ᱚᱱᱟ ᱠᱷᱟᱹᱛᱤᱨ ᱨᱤᱠᱥ ᱢᱤᱫ ᱤᱧ ᱦᱟᱛᱟᱣ ᱠᱮᱜᱼᱟ, ᱟᱨ ᱨᱤᱠᱥ ᱦᱟᱛᱟᱣ ᱛᱟᱭᱚᱢ ᱚᱱᱟ ᱠᱟᱹᱢᱤ ᱤᱫᱤ ᱠᱟᱛᱮ ᱟᱵᱚ ᱵᱤᱡᱤ ᱦᱩᱭ ᱟᱵᱚᱱᱟ᱾ ᱮᱴᱟᱜ ᱠᱟᱹᱢᱤ ᱨᱮᱫᱚ ᱵᱤᱡᱤ ᱞᱮᱠᱷᱟᱱ ᱫᱚ ᱵᱟᱝ ᱜᱟᱱᱚᱜᱼᱟ᱾ ᱟᱨ ᱡᱟᱦᱟᱸᱭ ᱠᱚ ᱵᱤᱡᱤ ᱦᱚᱲ, ᱩᱱᱠᱩ ᱴᱷᱮᱡ ᱫᱚ ᱚᱠᱛᱚ ᱵᱟᱹᱱᱩᱜᱼᱟ᱾ ᱤᱧ ᱴᱷᱮᱡ ᱱᱤᱛᱚᱜ ᱚᱠᱛᱚ ᱵᱟᱹᱱᱩᱜ ᱠᱟᱜᱼᱟ, ᱱᱚᱣᱟ ᱠᱷᱟᱹᱛᱤᱨ ᱵᱟᱹᱱᱩᱜᱼᱟ᱾ ᱰᱮᱴᱟ ᱨᱮ ᱡᱩᱫᱤ ᱢᱤᱫ ᱫᱤᱱ ᱨᱮ ᱡᱩᱫᱤ ᱟᱵᱚ 10 ᱞᱳᱠ ᱜᱟᱱ ᱤᱧ ᱴᱷᱮᱡ ᱯᱮ ᱠᱚᱞ ᱮᱜᱼᱟ, ᱟᱯᱮ ᱵᱮᱥ ᱴᱷᱤᱠ ᱯᱮ ᱴᱷᱤᱠᱟᱹ ᱫᱟᱲᱮᱭᱟᱜ ᱠᱟᱱᱟ, ᱤᱧ ᱫᱚ ᱚᱠᱚᱭᱟᱜ ᱠᱚᱞ ᱦᱚᱸ ᱵᱟᱹᱧ ᱨᱤᱥᱤᱵᱷ ᱫᱟᱲᱮᱭᱟᱜ ᱠᱟᱱᱟ᱾ ᱨᱤᱥᱤᱵᱷ ᱟᱹᱧ ᱚᱱᱟ ᱚᱠᱛᱚ ᱨᱮ ᱡᱚᱠᱷᱚᱱ ᱤᱧᱟᱹᱜ ᱠᱟᱹᱢᱤ ᱪᱟᱵᱟ ᱠᱟᱛᱮ, ᱡᱚᱠᱷᱚᱱ ᱱᱟᱥᱮᱱᱟᱜ ᱯᱷᱨᱤᱧ ᱛᱟᱦᱮᱱ ᱠᱟᱱᱟ, ᱚᱱᱟ ᱚᱠᱛᱚ ᱨᱮᱫᱚᱧ ᱨᱤᱥᱤᱵᱷ ᱮᱜᱼᱟ᱾ ᱵᱟᱠᱷᱟᱡ ᱚᱱᱟ ᱚᱠᱛᱚ ᱵᱟᱫ ᱨᱮᱫᱚ ᱤᱧ ᱫᱚ ᱴᱳᱴᱟᱞ ᱵᱟᱹᱧ ᱨᱤᱥᱤᱵᱷ ᱫᱟᱲᱮᱭᱟᱜ ᱠᱟᱱᱟ ᱯᱷᱳᱱ᱾ ᱚᱱᱟ ᱵᱟᱠᱷᱨᱟ ᱫᱚ ᱤᱠᱟᱹᱧ ᱠᱷᱚᱡᱚᱜᱼᱟ᱾ ᱡᱟᱦᱟᱸᱭ ᱠᱚ ᱡᱩᱫᱤ ᱟᱯᱮ ᱠᱚ ᱠᱚᱞ ᱮᱜᱼᱟ ᱯᱮ, ᱵᱟᱹᱧ ᱨᱤᱥᱤᱵᱷ ᱫᱟᱲᱮᱭᱟᱜ ᱠᱟᱱ ᱛᱟᱯᱮᱭᱟ, ᱚᱱᱟ ᱵᱟᱠᱷᱨᱟ ᱫᱚ ᱤᱧ ᱫᱚ ᱤᱠᱟᱹᱧ ᱠᱷᱚᱡᱚᱜᱼᱟ᱾ ᱪᱮᱫᱟᱜ ᱥᱮ ᱤᱧ ᱚᱱᱠᱟ ᱵᱤᱡᱤᱧ ᱛᱟᱦᱮᱱ ᱠᱟᱱᱟ᱾ ᱥᱟᱱᱟᱢ ᱦᱚᱲ ᱜᱤᱧ ᱢᱮᱛᱟ ᱯᱮᱭᱟ, ᱱᱟᱥᱮᱱᱟᱜ ᱚᱱᱟ ᱠᱷᱟᱹᱛᱤᱨ ᱵᱤᱡᱤᱜ ᱛᱟᱵᱚᱱ ᱯᱮ, ᱡᱩᱫᱤ ᱤᱱᱠᱚᱢ ᱜᱨᱳ ᱥᱟᱱᱟᱭᱮᱫ ᱯᱮᱭᱟ, ᱰᱷᱮᱨ ᱥᱟᱱᱟᱭᱮᱫ ᱯᱮᱭᱟ᱾ ᱛᱚ ᱱᱚᱜᱼᱚᱭ ᱱᱚᱣᱟ ᱜᱮ ᱵᱤᱡᱤ ᱨᱮᱱᱟᱜ ᱴᱚᱯᱤᱠ ᱤᱫᱤ ᱠᱟᱛᱮ, ᱪᱤᱠᱟᱹᱛᱮ ᱢᱟᱲᱟᱝ ᱥᱮᱫ ᱵᱚᱱ ᱥᱮᱱᱚᱜᱼᱟ, ᱪᱤᱠᱟᱹᱛᱮ ᱠᱟᱹᱴᱤᱡ ᱟᱵᱚᱣᱟᱜ ᱤᱱᱠᱚᱢ ᱜᱨᱳᱛᱷᱚᱜᱼᱟ, ᱱᱚᱜᱼᱚ ᱱᱚᱣᱟ ᱠᱟᱹᱴᱤᱡ ᱞᱟᱹᱭ ᱥᱟᱱᱟ ᱠᱤᱫᱤᱧᱟ᱾ ᱟᱨ ᱤᱧᱟᱹᱜ ᱥᱤᱥᱴᱮᱢ, ᱤᱧᱟᱹᱜ ᱯᱷᱟᱱᱰᱟ ᱠᱟᱹᱴᱤᱡ ᱤᱧ ᱞᱟᱹᱭᱟᱫ ᱯᱮ ᱛᱟᱵᱚᱱᱟ᱾ ᱪᱮᱫᱟᱜ ᱥᱮ ᱡᱤᱨᱳ ᱠᱷᱚᱡ ᱱᱟᱥᱮᱱᱟᱜ ᱨᱮᱦᱚᱸ ᱤᱧ ᱱᱟᱥᱮᱱᱟᱜ ᱤᱧ ᱰᱮᱵᱷᱞᱚᱯ ᱠᱟᱜᱼᱟ, ᱱᱟᱥᱮᱱᱟᱜ ᱪᱮᱛᱟᱱᱤᱧ ᱨᱟᱠᱟᱵ ᱠᱟᱱᱟ, ᱟᱹᱰᱤ ᱪᱮᱛᱟᱱ ᱵᱟᱝ ᱨᱮᱦᱚᱸ, ᱢᱮᱱᱠᱷᱟᱱ ᱡᱤᱨᱳ ᱨᱮᱫᱚ ᱱᱤᱛᱚᱜ ᱫᱚ ᱵᱟᱹᱱᱩᱜ ᱤᱧᱟᱹ᱾ ᱚᱱᱟ ᱠᱷᱟᱹᱛᱤᱨ ᱠᱟᱹᱴᱤᱡ ᱡᱟᱦᱟᱸᱭ ᱠᱚ ᱡᱤᱨᱳ ᱨᱮ ᱢᱮᱱᱟᱜ ᱯᱮᱭᱟ, ᱩᱱᱠᱩ ᱠᱚ ᱱᱚᱣᱟ ᱵᱷᱤᱰᱤᱭᱳ ᱧᱮᱞ ᱠᱟᱛᱮ ᱱᱟᱥᱮᱱᱟᱜ ᱢᱳᱴᱤᱵᱷᱮᱴ ᱧᱚᱜᱚᱜ ᱟᱯᱮ᱾ ᱚᱱᱟᱛᱮᱧ ᱤᱧᱟᱹᱜ ᱢᱳᱴᱤᱵᱷ ᱫᱚ, ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ᱾ ᱴᱷᱤᱠ ᱜᱮᱭᱟ ᱛᱚᱵᱮ, ᱟᱥᱟᱭᱟᱹᱧ ᱴᱷᱤᱠᱟᱹ ᱠᱮᱜᱼᱟ ᱯᱮ, ᱪᱮᱫ ᱠᱚᱧ ᱞᱟᱹᱭ ᱠᱮᱜᱼᱟ, ᱵᱟᱲᱟᱭ ᱧᱚᱜ ᱠᱮᱜᱼᱟ ᱯᱮ᱾ ᱱᱚᱣᱟ ᱯᱷᱟᱱᱰᱟ ᱠᱚ ᱱᱟᱥᱮᱱᱟᱜ ᱟᱯᱞᱟᱭ ᱛᱟᱵᱚᱱ ᱯᱮ, ᱧᱮᱞ ᱯᱮ, ᱤᱱᱠᱚᱢ ᱱᱤᱦᱟᱹᱛᱤ ᱜᱨᱳᱛᱷᱚᱜᱼᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾